ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱷᱚᱛᱚ ᱠᱚ ᱣᱮᱞᱠᱟᱢ᱾ ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱭᱩᱴᱩᱵᱟᱜ ᱛᱚᱨᱚᱯ ᱠᱷᱚᱱ ᱟᱨ ᱢᱤᱫᱴᱤᱡ ᱟᱯᱰᱮᱴ ᱦᱮᱡ ᱟᱠᱟᱱᱟ ᱛᱮᱦᱮᱧ ᱜᱮ᱾ ᱛᱚ ᱱᱤᱭᱟᱹ ᱟᱯᱰᱮᱴ ᱫᱚ ᱡᱷᱚᱛᱚ ᱦᱚᱲ ᱞᱟᱹᱜᱤᱫ ᱫᱚ ᱵᱟᱝ ᱠᱟᱱᱟ, ᱡᱟᱦᱟᱸᱭᱟᱜ ᱪᱮᱱᱮᱞ ᱢᱚᱱᱤᱴᱟᱭᱡᱮᱥᱚᱱ ᱦᱩᱭ ᱠᱟᱱᱟ ᱩᱱᱠᱩ ᱞᱟᱹᱜᱤᱫ ᱫᱚ ᱱᱤᱭᱟᱹ ᱟᱯᱰᱮᱴ ᱠᱟᱱᱟ, ᱟᱨ ᱡᱟᱦᱟᱸᱭᱟᱜ ᱪᱮᱱᱮᱞ ᱢᱚᱱᱤᱴᱟᱭᱡᱮᱥᱚᱱ ᱵᱟᱝ ᱠᱟᱱᱟ ᱛᱚ ᱱᱩᱠᱩ ᱞᱟᱹᱜᱤᱫ ᱫᱚ ᱵᱟᱝ ᱠᱟᱱᱟ᱾ ᱛᱚᱵᱮ ᱡᱟᱦᱟᱸᱭᱟᱜ ᱪᱮᱱᱮᱞ ᱟᱹᱣᱨᱤ ᱢᱚᱱᱤᱴᱟᱭᱡᱮᱥᱚᱱᱚᱜᱼᱟ ᱱᱩᱠᱩ ᱦᱚᱸ ᱱᱚᱣᱟ ᱵᱷᱤᱰᱤᱭᱳ ᱴᱟᱜ ᱧᱮᱞ ᱫᱟᱲᱮᱭᱟᱜᱼᱟ ᱯᱮ᱾ ᱛᱚᱵᱮ ᱧᱮᱞ ᱯᱮ, ᱤᱭᱩᱴᱩᱵ ᱨᱮᱱᱟᱜ ᱡᱟᱦᱟᱸ ᱠᱨᱤᱭᱮᱴᱤᱵᱷ ᱨᱮ ᱢᱮᱱᱟᱜᱼᱟ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ, ᱚᱱᱟ ᱡᱟᱦᱟᱸᱭ ᱟᱹᱣᱨᱤ ᱠᱚᱢᱯᱞᱤᱴ ᱟᱯᱮ, ᱛᱟ ᱚᱱᱟ ᱫᱚ ᱟᱯᱮ ᱞᱟᱹᱜᱤᱫ ᱫᱚ ᱵᱟᱝ ᱠᱟᱱᱟ᱾ ᱛᱚ ᱟᱯᱮᱭᱟᱜ ᱡᱩᱫᱤ ᱵᱟᱝ ᱦᱩᱭ ᱠᱟᱱ ᱨᱮᱦᱚᱸ, ᱟᱯᱮ ᱡᱩᱫᱤ ᱱᱤᱭᱟᱹ ᱵᱷᱤᱰᱤᱭᱳ ᱧᱮᱞᱮᱫᱼᱟ ᱯᱮ, ᱛᱟᱦᱚᱞᱮ ᱟᱯᱮ ᱱᱚᱣᱟ ᱵᱷᱤᱰᱤᱭᱳ ᱠᱷᱚᱱ ᱱᱚᱞᱮᱡᱽ ᱯᱮ ᱧᱟᱢᱟ᱾ ᱛᱚᱵᱮ ᱤᱭᱩᱴᱩᱵᱟᱜ ᱛᱚᱨᱚᱯ ᱠᱷᱚᱱ ᱱᱚᱣᱟ ᱫᱚ ᱥᱟᱯ ᱥᱟᱯ ᱡᱟᱱᱟᱣ ᱟᱠᱟᱫᱟᱭ ᱡᱮ ᱠᱨᱤᱭᱮᱴᱟᱨ ᱤᱱᱥᱟᱭᱤᱴ ᱨᱮ ᱢᱤᱫᱴᱮᱱ ᱵᱷᱤᱰᱤᱭᱳ ᱟᱯᱞᱳᱰ ᱟᱠᱟᱱᱟ, ᱟᱨ ᱱᱚᱰᱮ ᱥᱟᱯ ᱥᱟᱯ ᱡᱟᱱᱟᱣ ᱟᱠᱟᱫᱟᱭ ᱡᱮ ᱡᱟᱦᱟᱸᱭᱟᱜ ᱪᱮᱱᱮᱞ ᱢᱚᱱᱤᱴᱟᱭᱡᱮᱥᱚᱱ ᱠᱟᱱᱟ, ᱱᱩᱠᱩ ᱵᱷᱤᱰᱤᱭᱳ ᱡᱚᱠᱷᱚᱱ ᱟᱯᱞᱳᱰ ᱟᱠᱚ, ᱵᱷᱤᱰᱤᱭᱳ ᱟᱯᱞᱳᱰ ᱯᱚᱨᱮ ᱡᱟᱦᱟᱸ ᱵᱷᱤᱰᱤᱭᱳ ᱨᱮ ᱢᱚᱱᱤᱴᱟᱭᱡᱮᱥᱚᱱ ᱚᱯᱥᱮᱱ ᱛᱟᱦᱮᱱ ᱜᱮᱭᱟ, ᱢᱚᱱᱤᱴᱟᱭᱡᱮᱥᱚᱱ ᱚᱯᱷ ᱟᱨ ᱚᱱ, ᱚᱱᱟ ᱚᱯᱥᱮᱱ ᱚᱱ ᱡᱩᱫᱤ ᱯᱮ ᱠᱚᱨᱟᱣᱟ, ᱵᱤᱥᱮᱥ ᱠᱟᱛᱮ ᱜᱨᱤᱱ ᱟᱭᱠᱚᱱ ᱟᱨ ᱤᱭᱮᱞᱳ ᱟᱭᱠᱚᱱ ᱫᱮᱠᱷᱟᱣᱟᱭ᱾ ᱛᱚ ᱟᱢᱟᱜ ᱪᱮᱱᱮᱞ ᱨᱮ ᱡᱩᱫᱤ ᱢᱟᱱᱮ ᱮᱰ ᱴᱷᱤᱠ ᱴᱷᱟᱠ ᱵᱷᱟᱵᱮ ᱢᱟᱨᱟᱣᱟᱭ, ᱛᱟᱦᱚᱞᱮ ᱚᱱᱟ ᱫᱚ ᱜᱨᱤᱱ ᱟᱭᱠᱚᱱ ᱨᱮ ᱛᱟᱦᱮᱱᱟ, ᱛᱟᱦᱚᱞᱮ ᱞᱤᱢᱤᱴᱮᱰ ᱮᱰ ᱦᱚᱸ ᱵᱟᱝ ᱵᱩᱡᱷᱟᱹᱜᱼᱟ᱾ ᱟᱨ ᱡᱟᱦᱟᱸ ᱵᱷᱤᱰᱤᱭᱳ ᱨᱮ ᱡᱩᱫᱤ ᱯᱨᱚᱵᱞᱮᱢ ᱦᱩᱭᱩᱜ ᱠᱷᱟᱱᱮ, ᱛᱟᱦᱚᱞᱮ ᱚᱱᱟᱨᱮ ᱢᱟᱱᱮ ᱤᱭᱮᱞᱳ ᱟᱭᱠᱚᱱ ᱢᱟᱨᱟᱭ, ᱟᱨ ᱤᱭᱮᱞᱳ ᱟᱭᱠᱚᱱ ᱢᱟᱨᱟᱣ ᱞᱮᱠᱷᱟᱱ ᱵᱩᱡᱽ ᱫᱟᱲᱮᱭᱟᱜ ᱟᱢ ᱛᱚᱠᱷᱚᱱ ᱢᱟᱱᱮ ᱞᱤᱢᱤᱴᱮᱰ ᱮᱰ ᱢᱟᱨᱟᱣᱟᱭ᱾ ᱟᱨ ᱞᱤᱢᱤᱴᱮᱰ ᱮᱰ ᱪᱮᱛᱟᱱ ᱨᱮ ᱤᱭᱩᱴᱩᱵᱽ ᱟᱯᱰᱮᱴ ᱟᱹᱜᱩ ᱠᱟᱫᱟᱭ᱾ ᱵᱤᱥᱮᱥ ᱠᱟᱛᱮ ᱤᱭᱩᱴᱩᱵᱽ ᱫᱚ ᱟᱯᱰᱮᱴ ᱟᱹᱜᱩ ᱠᱟᱫᱟᱭ ᱜᱨᱤᱱ ᱟᱭᱠᱚᱱ ᱟᱨ ᱤᱭᱮᱞᱳ ᱟᱭᱠᱚᱱ ᱪᱮᱛᱟᱱ ᱨᱮᱜᱮ ᱟᱯᱰᱮᱴ ᱟᱹᱜᱩ ᱠᱟᱫᱟᱭ᱾ ᱱᱚᱰᱮ ᱟᱢ ᱪᱮᱠᱟᱭ ᱵᱷᱤᱰᱤᱭᱳ, ᱮᱵᱟᱨᱮ ᱚᱱᱟ ᱨᱮ ᱠᱤᱪᱷᱩ ᱯᱨᱚᱵᱞᱮᱢ ᱢᱮᱱᱟᱜ ᱛᱟᱢᱟ ᱥᱮ ᱵᱟᱝᱟ᱾ ᱮᱵᱟᱨᱮ ᱱᱚᱣᱟ ᱟᱯᱰᱮᱴ ᱢᱟ ᱟᱹᱜᱩ ᱠᱟᱫᱟᱭ ᱤᱭᱩᱴᱩᱵᱽ ᱠᱷᱩᱫ᱾ ᱮᱵᱟᱨᱮ ᱱᱚᱣᱟ ᱟᱯᱰᱮᱴ ᱵᱟᱫ ᱛᱮᱦᱚᱸ ᱤᱭᱩᱴᱩᱵᱽ ᱟᱨ ᱢᱤᱫᱴᱮᱱ ᱟᱯᱰᱮᱴ ᱟᱹᱜᱩ ᱠᱟᱫᱟᱭ, ᱱᱚᱣᱟ ᱫᱚ ᱦᱩᱭᱩᱜ ᱠᱟᱱᱟ ᱢᱤᱥᱞᱤᱰᱤᱝ ᱪᱮᱛᱟᱱ ᱨᱮᱦᱚᱸ ᱟᱯᱰᱮᱴ ᱟᱹᱜᱩ ᱠᱟᱫᱟᱭ᱾ ᱛᱚ ᱡᱟᱦᱟᱸᱭ ᱠᱚ ᱵᱷᱤᱰᱤᱭᱳ ᱠᱚ ᱠᱚᱨᱟᱣ ᱫᱟᱯᱮ ᱥᱮ, ᱟᱯᱮ ᱵᱷᱟᱹᱜᱤ ᱵᱷᱟᱵᱛᱮ ᱵᱷᱤᱰᱤᱭᱳ ᱠᱚ ᱠᱚᱨᱟᱣ ᱯᱮ᱾ ᱤᱭᱩᱴᱩᱵᱽ ᱢᱤᱥᱞᱤᱰᱤᱝ ᱟᱯᱮ ᱮᱵᱷᱚᱭᱮᱰ ᱯᱮ᱾ ᱢᱤᱥᱞᱤᱰᱤᱝ ᱡᱩᱫᱤ ᱟᱯᱮᱭᱟᱜ ᱵᱷᱤᱰᱤᱭᱳ ᱨᱮ ᱛᱟᱦᱮᱱ ᱛᱟᱯᱮᱭᱟ, ᱛᱟᱦᱚᱞᱮ ᱟᱯᱮᱭᱟᱜ ᱮᱵᱷᱟᱨᱮᱡᱽ ᱠᱚᱦᱚᱸ ᱵᱷᱤᱰᱤᱭᱳ ᱨᱮ ᱰᱟᱣᱩᱱᱚᱜ ᱛᱟᱯᱮᱭᱟ᱾ ᱢᱤᱥᱞᱤᱰᱤᱝ ᱠᱷᱟᱹᱛᱤᱨ ᱛᱮ ᱟᱯᱮᱭᱟᱜ ᱚᱱᱟ ᱵᱷᱤᱰᱤᱭᱳ ᱴᱟᱜ ᱚᱠᱟ ᱯᱚᱡᱤᱥᱚᱱ ᱛᱮ ᱫᱟᱹᱲᱮᱫ ᱛᱟᱦᱮᱸᱫ, ᱚᱱᱟ ᱯᱚᱡᱤᱥᱚᱱ ᱛᱮᱫᱚ ᱵᱟᱝ ᱥᱮᱱᱚᱜᱼᱟ᱾ ᱢᱤᱥᱞᱤᱰᱤᱝ ᱛᱟᱦᱮᱸ ᱞᱮᱠᱷᱟᱱᱮ ᱟᱢ ᱚᱱᱟ ᱵᱷᱤᱰᱤᱭᱳ ᱨᱮᱫᱚ ᱰᱟᱣᱩᱱᱚᱜ ᱜᱮᱭᱟ᱾ ᱟᱨ ᱱᱚᱣᱟ ᱤᱭᱩᱴᱩᱵᱽ ᱥᱟᱯ ᱥᱟᱯ ᱡᱟᱱᱟᱣ ᱦᱚᱪᱚ ᱟᱠᱟᱫᱟᱭ᱾ ᱛᱚ ᱤᱱᱟᱹ ᱵᱟᱨᱭᱟ ᱟᱯᱰᱮᱴ ᱜᱮ ᱛᱟᱦᱮᱸ ᱠᱟᱱᱟ᱾ ᱵᱤᱥᱮᱥ ᱠᱟᱛᱮ ᱡᱟᱦᱟᱸᱭ ᱤᱭᱩᱴᱩᱵᱽ YPP ᱨᱮ ᱦᱩᱭ ᱠᱟᱱ ᱛᱟᱯᱮᱭᱟ ᱥᱮ YPP ᱟᱯᱮ ᱠᱚᱢᱯᱞᱤᱴ ᱠᱟᱫᱟ ᱯᱮ, ᱱᱩᱠᱩ ᱞᱟᱹᱜᱤᱫ ᱱᱚᱣᱟ ᱟᱯᱰᱮᱴ ᱫᱚ ᱛᱟᱦᱮᱸ ᱠᱟᱱ ᱛᱟᱯᱮᱭᱟ᱾ ᱛᱚᱵᱮ ᱡᱚᱛᱚ ᱦᱚᱲ ᱞᱟᱹᱜᱤᱫ ᱫᱚ ᱵᱟᱝ ᱠᱟᱱᱟ᱾ ᱡᱟᱦᱟᱸᱭ ᱡᱟᱦᱟᱸᱭ ᱱᱤᱭᱩ ᱟᱯᱰᱮᱴ ᱟᱹᱣᱨᱤ ᱯᱮ ᱧᱟᱢᱟ ᱯᱮ, ᱚᱵᱚᱥᱥᱳᱭ ᱧᱟᱢᱟ ᱯᱮ᱾ ᱡᱟᱦᱟᱸᱭ ᱵᱤᱥᱮᱥ ᱠᱟᱛᱮ ᱡᱩᱫᱤ ᱢᱚᱱᱤᱴᱟᱭᱡᱮᱥᱚᱱ ᱚᱱ ᱠᱟᱱᱟ, ᱚᱱᱠᱟᱱ ᱦᱚᱲ ᱠᱚ ᱡᱟᱦᱟᱸᱭ ᱡᱩᱫᱤ ᱟᱹᱣᱨᱤ ᱧᱟᱢᱟ ᱯᱮ, ᱟᱯᱮ ᱱᱚᱣᱟ ᱟᱯᱰᱮᱴ ᱧᱟᱢᱟ ᱯᱮ᱾ ᱛᱚ ᱱᱚᱣᱟ ᱟᱯᱰᱮᱴ ᱜᱤᱧ ᱡᱟᱱᱟᱣ ᱯᱮᱭᱟ᱾ ᱵᱷᱤᱰᱤᱭᱳ ᱡᱩᱫᱤ ᱵᱷᱟᱹᱜᱤ ᱯᱮ ᱵᱩᱡᱷᱟᱹᱣ ᱠᱟᱫᱟ ᱯᱮ, ᱞᱟᱭᱤᱠ ᱯᱮ ᱟᱨ ᱟᱯᱮ ᱨᱮᱱ ᱯᱷᱨᱮᱱᱰ ᱠᱚ, ᱜᱟᱛᱮ ᱠᱚ ᱴᱷᱮᱱ ᱥᱮᱭᱟᱨ ᱫᱚ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾